ᱡᱚᱦᱟᱨ ᱜᱟᱛᱮ ᱠᱚ, ᱛᱮᱦᱮᱧ ᱟᱯᱮ ᱟᱹᱰᱤ ᱫᱩᱠ ᱥᱟᱞᱟᱜ ᱢᱤᱫ ᱠᱟᱛᱷᱟᱧ ᱵᱟᱰᱟᱭ ᱦᱚᱪᱚᱭᱮᱫ ᱵᱚᱱᱟ᱾ ᱟᱵᱚ ᱟᱹᱫᱤᱵᱟᱹᱥᱤ ᱪᱮᱛᱟᱱ, ᱟᱵᱚ ᱟᱹᱫᱤᱵᱟᱹᱥᱤ ᱠᱚᱨᱮᱱ ᱠᱩᱲᱤ ᱦᱚᱲ ᱪᱮᱛᱟᱱ ᱟᱹᱰᱤ ᱵᱮᱵᱟᱹᱲᱤᱡ ᱱᱟᱦᱟᱪᱟᱨ ᱟᱹᱰᱤ ᱜᱮ ᱵᱟᱹᱲᱛᱤ ᱪᱟᱞᱟᱜ ᱠᱟᱱᱟ, ᱟᱹᱰᱤ ᱠᱷᱟᱱ ᱟᱹᱰᱤ ᱜᱮ ᱵᱟᱹᱲᱛᱤ ᱪᱟᱞᱟᱜ ᱠᱟᱱᱟ᱾ ᱤᱱᱟᱹᱜ ᱨᱟᱯᱛᱟᱨ ᱨᱮ ᱱᱚᱣᱟ ᱱᱟᱦᱟᱪᱟᱨ ᱪᱟᱞᱟᱜ ᱠᱟᱱᱟ, ᱟᱹᱰᱤ ᱫᱩᱠ ᱵᱩᱡᱷᱟᱹᱜ ᱠᱟᱱᱟ, ᱟᱹᱰᱤ ᱠᱚᱥᱴᱚ ᱵᱩᱡᱷᱟᱹᱜ ᱠᱟᱱᱟ ᱟᱵᱚ ᱟᱹᱫᱤᱵᱟᱹᱥᱤ ᱪᱮᱛᱟᱱ ᱨᱮ᱾ ᱠᱤᱪᱷᱩ ᱫᱤᱱ ᱞᱟᱦᱟ ᱨᱮᱜᱮ ᱫᱩᱢᱠᱟ ᱨᱮ ᱚᱝᱠᱤᱛᱟ ᱥᱤᱝ ᱟᱜ ᱚᱱᱠᱟ ᱱᱟᱦᱟᱪᱟᱨ ᱦᱩᱭᱱᱟ᱾ ᱟᱨ ᱱᱚᱜᱼᱚᱭ ᱛᱤᱦᱤᱧ ᱵᱚᱱ ᱟᱸᱡᱚᱢ ᱧᱟᱢᱮᱫ ᱠᱟᱱᱟ, ᱥᱳᱥᱟᱞ ᱢᱤᱰᱤᱭᱟ ᱨᱮ ᱯᱩᱨᱟᱹ ᱯᱨᱚᱪᱟᱨᱚᱜ ᱠᱟᱱᱟ ᱡᱮ ᱟᱨ ᱢᱤᱫᱴᱮᱱ ᱫᱩᱢᱠᱟ ᱨᱮᱱ ᱟᱵᱚ ᱟᱹᱫᱤᱵᱟᱹᱥᱤ ᱠᱩᱲᱤ ᱜᱤᱫᱽᱨᱟᱹ ᱩᱱᱤ ᱱᱟᱦᱟᱪᱟᱨ ᱠᱟᱛᱮ ᱯᱷᱟᱹᱥᱤ ᱠᱮᱫᱮ ᱠᱚ ᱢᱟᱱᱮ᱾ ᱟᱨ ᱠᱤᱪᱷᱩ ᱫᱤᱱ ᱞᱟᱦᱟ ᱨᱮᱜᱮ ᱴᱨᱟᱭᱤᱵᱽ ᱴᱤᱵᱷᱤ ᱨᱮ ᱪᱟᱨᱪᱟ ᱞᱮᱱᱟ, ᱡᱟᱦᱟᱸ ᱫᱚ ᱳᱭᱮᱥᱴ ᱵᱮᱝᱜᱚᱞ ᱜᱳᱨᱟᱠᱷᱯᱩᱨ ᱥᱮ ᱪᱮᱫ ᱯᱩᱨ ᱠᱟᱱᱟ, ᱤᱱᱟᱹᱜ ᱵᱟᱹᱧ ᱫᱤᱥᱟᱹᱭᱮᱫ ᱠᱟᱱᱟ, ᱢᱮᱱᱠᱷᱟᱱ ᱚᱱᱟ ᱡᱟᱭᱜᱟ ᱨᱮᱦᱚᱸ ᱢᱤᱫᱴᱮᱡ ᱠᱩᱲᱤ ᱦᱚᱲ ᱪᱮᱛᱟᱱ ᱨᱮ ᱱᱟᱦᱟᱪᱟᱨ ᱦᱩᱭᱱᱟ᱾ ᱠᱤᱪᱷᱩ ᱫᱤᱱ ᱞᱟᱦᱟ ᱨᱮᱜᱮ ᱟᱵᱚ ᱡᱷᱟᱲᱠᱷᱚᱸᱰ ᱨᱮᱜᱮ ᱯᱮ ᱧᱮᱞᱟ, ᱨᱟᱸᱪᱤ ᱨᱮ, ᱚᱸᱰᱮ ᱦᱚᱸ ᱢᱤᱫᱴᱮᱡ ᱟᱹᱫᱤᱵᱟᱹᱥᱤ ᱠᱩᱲᱤ ᱪᱮᱛᱟᱱ ᱨᱮ ᱱᱟᱦᱟᱪᱟᱨ ᱦᱩᱭᱱᱟ᱾ ᱟᱨ ᱠᱤᱪᱷᱩ ᱫᱤᱱ ᱞᱟᱦᱟ ᱨᱮᱜᱮ ᱟᱨᱚ ᱯᱮ ᱧᱮᱞᱟ, ᱟᱹᱫᱤᱵᱟᱹᱥᱤ ᱡᱟᱦᱟᱸ ᱫᱚ ᱧᱩᱛᱩᱢ ᱛᱟᱦᱮᱸ ᱞᱮᱱ ᱛᱟᱭᱟ ᱥᱩᱱᱤᱛᱟ ᱠᱷᱟᱠᱟ, ᱩᱱᱤ ᱪᱮᱛᱟᱱ ᱨᱮᱦᱚᱸ ᱵᱟᱹᱲᱤᱡ ᱱᱟᱦᱟᱪᱟᱨ ᱦᱩᱭᱱᱟ᱾ ᱛᱚ ᱱᱚᱣᱟ ᱮᱢᱚᱱ ᱥᱯᱤᱰ ᱠᱮ ᱥᱟᱛ ᱵᱟᱲᱦᱟᱜ ᱠᱟᱱᱟ ᱟᱵᱚ ᱟᱹᱫᱤᱵᱟᱹᱥᱤ ᱪᱮᱛᱟᱱ ᱨᱮ, ᱟᱹᱰᱤ ᱫᱩᱠ ᱵᱩᱡᱷᱟᱹᱜ ᱠᱟᱱᱟ᱾ ᱪᱟᱦᱮ ᱫᱟᱞ ᱛᱟᱯᱟᱢ ᱠᱟᱛᱮ, ᱪᱟᱦᱮ ᱩᱱᱠᱩ ᱪᱮᱛᱟᱱ ᱨᱮ ᱵᱟᱹᱲᱤᱡ ᱱᱟᱦᱟᱪᱟᱨ ᱠᱟᱹᱢᱤ ᱠᱟᱛᱮ, ᱢᱟᱱᱮ ᱟᱹᱰᱤ ᱟᱸᱴ ᱢᱟᱱᱮ ᱜᱷᱚᱴᱚᱱᱟ ᱮᱠᱫᱚᱢ ᱵᱟᱹᱲᱛᱤ ᱪᱟᱞᱟᱜ ᱠᱟᱱᱟ᱾ ᱛᱚ ᱱᱚᱣᱟ ᱠᱚ ᱪᱮᱫ ᱞᱮᱠᱟᱨᱮ ᱥᱩᱫᱷᱟᱹᱨᱚᱜᱼᱟ ᱟᱨ ᱪᱮᱫ ᱞᱮᱠᱟᱨᱮ ᱵᱟᱝ, ᱱᱚᱣᱟ ᱫᱚ ᱥᱚᱨᱠᱟᱨᱮ ᱛᱟᱭᱟ᱾ ᱢᱮᱱᱠᱷᱟᱱ ᱥᱚᱨᱠᱟᱨ ᱦᱚᱸ ᱥᱟᱱᱟᱢ ᱠᱤᱪᱷᱩ ᱧᱮᱞᱮᱫ ᱠᱟᱱ ᱨᱮᱦᱚᱸ ᱮᱠᱫᱚᱢᱮ ᱡᱟᱹᱯᱤᱫ ᱛᱷᱤᱨ ᱠᱟᱜᱼᱟ᱾ ᱩᱱᱠᱩ ᱦᱚᱲ ᱮᱠᱫᱚᱢ ᱥᱟᱹᱡᱟᱹᱭ ᱮᱢ ᱜᱮ ᱵᱟᱭ ᱮᱢᱟ ᱠᱚ ᱠᱟᱱᱟ᱾ ᱤᱱᱟᱹᱜ ᱵᱚᱱ ᱟᱱᱫᱳᱞᱚᱱ, ᱟᱵᱚ ᱟᱹᱫᱤᱵᱟᱹᱥᱤ ᱦᱚᱸᱵᱚᱱ ᱟᱱᱫᱳᱞᱚᱱᱮᱫ ᱠᱟᱱ ᱜᱮᱭᱟ᱾ ᱟᱨ ᱡᱟᱦᱟᱸᱭ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱜᱚᱴᱟ ᱫᱮᱥ ᱫᱩᱱᱤᱭᱟᱹ ᱨᱮᱱ ᱟᱵᱚ ᱵᱚᱱ ᱱᱚᱣᱟ ᱨᱮᱱᱟᱜ ᱵᱚᱱ ᱟᱱᱫᱳᱞᱚᱱᱮᱫ ᱠᱟᱱ ᱜᱮᱭᱟ᱾ ᱟᱵᱚ ᱟᱹᱫᱤᱵᱟᱹᱥᱤ ᱦᱚᱸᱠᱚ ᱡᱟᱜᱽᱣᱟᱨᱚᱜ ᱠᱟᱱ ᱜᱮᱭᱟ ᱱᱚᱣᱟ ᱞᱟᱹᱜᱤᱫ, ᱟᱱᱫᱳᱞᱚᱱ ᱞᱟᱹᱜᱤᱫ᱾ ᱢᱮᱱᱠᱷᱟᱱ ᱟᱵᱚᱨᱮᱱ ᱡᱟᱦᱟᱸᱭ ᱥᱚᱨᱠᱟᱨ ᱠᱟᱱᱟᱭ, ᱩᱱᱤ ᱫᱚ ᱵᱟᱭ ᱡᱟᱜᱽᱣᱟᱨᱚᱜ ᱠᱟᱱᱟ᱾ ᱢᱮᱱᱠᱷᱟᱱ ᱟᱨ ᱛᱤᱱᱟᱹᱜ ᱫᱤᱱ ᱥᱚᱨᱠᱟᱨ ᱦᱚᱸ ᱤᱧ ᱢᱮᱛᱟᱭᱟ, ᱟᱨ ᱛᱤᱱᱟᱹᱜ ᱫᱤᱱ ᱟᱢ ᱧᱮᱞ ᱥᱟᱱᱟᱭᱮᱫ ᱢᱮᱭᱟ ᱟᱵᱚ ᱟᱹᱫᱤᱵᱟᱹᱥᱤ ᱪᱮᱛᱟᱱ ᱨᱮ ᱱᱚᱝᱠᱟ ᱱᱟᱦᱟᱪᱟᱨ? ᱢᱮᱛᱟᱢ ᱠᱟᱱᱟᱞᱮ ᱵᱟᱨ ᱵᱟᱨ, ᱮᱱᱛᱮ ᱨᱮᱦᱚᱸ ᱵᱟᱢ ᱵᱩᱡᱷᱟᱹᱣᱮᱫᱼᱟ ᱦᱟᱡᱟᱨ ᱵᱟᱨ᱾ ᱪᱮᱫ ᱠᱷᱟᱹᱛᱤᱨ? ᱪᱮᱫ ᱱᱚᱣᱟ ᱜᱮ ᱟᱢ ᱧᱮᱞ ᱥᱟᱱᱟᱭᱮᱫ ᱢᱮᱭᱟ ᱠᱩᱲᱤ ᱦᱚᱲᱟᱜ ᱵᱮᱯᱟᱨ? ᱠᱟᱛᱷᱟ ᱵᱟᱢ ᱵᱩᱡᱷᱟᱹᱣᱮᱫᱼᱟ᱾ ᱤᱱᱟᱹᱜ ᱛᱤᱸᱜᱩ ᱠᱮᱴᱮᱡᱚᱜ ᱠᱟᱱᱟᱞᱮ ᱵᱟᱨ ᱵᱟᱨ, ᱢᱮᱱᱠᱷᱟᱱ ᱜᱚᱲᱚ ᱵᱟᱢ ᱮᱢᱚᱜ ᱠᱟᱱᱟ᱾ ᱪᱮᱫᱟᱜ? ᱟᱢ ᱫᱚ ᱡᱟᱦᱟᱸ ᱜᱮ ᱠᱟᱛᱷᱟᱧ ᱢᱮᱱ ᱠᱮᱫ, ᱟᱜᱟᱨ ᱡᱩᱫᱤ ᱤᱧᱟᱹᱜ ᱵᱷᱤᱰᱤᱭᱳ ᱡᱩᱫᱤ ᱡᱟᱦᱟᱸᱭ ᱟᱯᱮ ᱦᱚᱲ ᱡᱟᱦᱟᱸᱭ ᱜᱮᱯᱮ ᱧᱮᱞᱮᱫ ᱠᱟᱱ, ᱡᱩᱫᱤ ᱥᱟᱹᱨᱤᱜᱮ ᱱᱩᱭ ᱥᱚᱨᱠᱟᱨ ᱟᱵᱚᱭ ᱜᱚᱲᱚ ᱟᱵᱚᱱᱟ, ᱛᱚᱵᱮ ᱡᱟᱦᱟᱸ ᱛᱤᱱᱟᱹᱜ ᱦᱚᱲ ᱜᱮ ᱱᱟᱦᱟᱪᱟᱨ ᱠᱚ ᱠᱟᱹᱢᱤᱭᱮᱫ ᱠᱟᱱᱟ, ᱩᱱᱠᱩ ᱦᱚᱲ ᱯᱷᱟᱹᱥᱤ ᱦᱳᱱᱟ ᱪᱟᱦᱤᱭᱮ᱾ ᱤᱧ ᱛᱮᱦᱮᱧ ᱨᱚᱲᱮᱫ ᱠᱟᱱᱟ ᱟᱨ ᱫᱤᱥᱚᱢ ᱨᱮᱱ ᱡᱚᱛᱚ ᱦᱚᱲ ᱵᱚᱱ ᱨᱚᱲᱮᱫ ᱠᱟᱱᱟ᱾ ᱟᱨ ᱥᱚᱨᱠᱟᱨ ᱴᱷᱮᱱ ᱱᱤᱭᱟᱹ ᱟᱫᱮᱥ ᱛᱟᱦᱮᱱ ᱠᱟᱱᱟ ᱡᱮ ᱡᱚᱞᱫ ᱥᱮ ᱡᱚᱞᱫ ᱩᱱᱠᱩ ᱡᱟᱦᱟᱸᱭ ᱱᱟᱦᱟᱪᱟᱨ ᱨᱮᱯᱮᱴᱤᱥᱴ ᱠᱟᱱᱟ ᱠᱚ, ᱩᱱᱠᱩ ᱪᱮᱛᱟᱱ ᱨᱮ ᱟᱢ ᱠᱟᱹᱱᱩᱱ ᱠᱮ ᱛᱟᱦᱟᱛ ᱩᱱᱠᱩ ᱯᱷᱟᱸᱥᱤ ᱠᱟ ᱥᱟᱡᱟ ᱨᱮᱱᱟᱜ ᱟᱢ ᱢᱟᱝ ᱦᱩᱭᱩᱜ ᱛᱟᱢᱟ᱾ ᱟᱨ ᱩᱱᱠᱩ ᱯᱷᱟᱸᱥᱤ ᱮᱠᱫᱚᱢ ᱦᱳᱱᱟ ᱦᱤ ᱦᱳᱱᱟ ᱦᱮ᱾ ᱡᱟᱵ ᱛᱟᱠ ᱱᱚᱝᱠᱟ ᱩᱱᱠᱩ ᱨᱮᱯᱤᱥᱴ ᱵᱟᱝ ᱠᱚ ᱧᱟᱢᱟ ᱯᱷᱟᱸᱥᱤ, ᱵᱟᱝ ᱠᱚ ᱧᱟᱢᱟ ᱥᱟᱹᱡᱟᱹᱭ, ᱛᱟᱵ ᱛᱟᱠ ᱟᱵᱚ ᱡᱷᱟᱲᱠᱷᱚᱸᱰ ᱨᱮ, ᱟᱵᱚ ᱵᱷᱟᱨᱚᱛ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱚᱣᱟ, ᱩᱱᱠᱩ ᱪᱮᱛᱟᱱ ᱨᱮ ᱱᱟᱦᱟᱪᱟᱨ ᱦᱩᱭᱩᱜ ᱛᱮᱜᱮ ᱛᱟᱦᱮᱱᱟ᱾ ᱪᱮᱫᱟᱜ ᱥᱮ ᱱᱤᱛᱚᱜ ᱫᱚ ᱚᱠᱚᱭ ᱦᱚᱸ ᱵᱟᱠᱚ ᱵᱚᱛᱚᱨᱚᱜ ᱠᱟᱱᱟ᱾ ᱚᱱᱠᱟ ᱵᱩᱡᱷᱟᱹᱜ ᱠᱟᱱᱟ ᱡᱮ ᱟᱵᱚ ᱫᱚ ᱠᱷᱮᱞᱳᱱᱟ ᱞᱮᱠᱟᱱᱟᱜ ᱠᱚ ᱵᱩᱡᱷᱟᱹᱣ ᱠᱮᱫ ᱵᱚᱱᱟ, ᱠᱷᱮᱞᱳᱱᱟ ᱞᱮᱠᱟ ᱠᱚ ᱮᱱᱮᱡ ᱵᱚᱱᱟ, ᱠᱷᱮᱞᱳᱱᱟ ᱞᱮᱠᱟ ᱠᱚ ᱜᱤᱰᱤ ᱠᱟᱵᱚᱱᱟ, ᱠᱷᱮᱞᱳᱱᱟ ᱞᱮᱠᱟ ᱠᱚ ᱜᱮᱡᱮᱨ ᱵᱚᱱᱟ᱾ ᱚᱱᱟ ᱨᱮᱱᱟᱜ ᱪᱟᱦᱟᱛ ᱠᱟᱱ ᱛᱟᱠᱚᱣᱟ᱾ ᱟᱨ ᱯᱮ ᱧᱮᱞᱟ, ᱟᱫᱷᱤᱠᱛᱟᱨ ᱫᱤᱠᱩ ᱢᱟᱛᱚ ᱦᱮᱸ ᱜᱮ, ᱥᱟᱶᱛᱮ ᱡᱟᱹᱥᱛᱤ ᱠᱟ ᱡᱟᱹᱥᱛᱤ ᱱᱚᱣᱟ ᱡᱟᱦᱟᱸ ᱠᱚ ᱠᱟᱹᱢᱤᱭᱮᱫ ᱠᱟᱱᱟ, ᱨᱮᱯᱤᱥᱴ ᱠᱚ ᱠᱟᱹᱢᱤᱭᱮᱫ ᱠᱟᱱᱟ, ᱮᱠᱮᱱ ᱢᱩᱥᱞᱟᱹ ᱜᱮᱠᱚ ᱧᱮᱞᱚᱜ ᱠᱟᱱᱟ᱾ ᱳᱭᱮᱥᱴ ᱵᱮᱝᱜᱚᱞ ᱨᱮᱦᱚᱸ ᱩᱱᱤ ᱦᱚᱸ ᱢᱩᱥᱞᱟᱹ ᱜᱮ ᱛᱟᱦᱮᱸ ᱞᱮᱱᱟ, ᱨᱟᱸᱪᱤ ᱨᱮ ᱡᱟᱦᱟᱸᱭ ᱠᱟᱹᱢᱤ ᱠᱮᱫᱟᱭ, ᱩᱱᱤ ᱦᱚᱸ ᱢᱩᱥᱞᱟᱹ ᱜᱮ ᱛᱟᱦᱮᱸ ᱞᱮᱱᱟ᱾ ᱫᱩᱢᱠᱟ ᱨᱮ ᱛᱮᱦᱮᱧ ᱵᱟᱨᱭᱟ ᱚᱱᱠᱟᱱ ᱥᱩᱪᱱᱟ ᱧᱟᱢ ᱮᱱᱟ, ᱚᱸᱰᱮ ᱦᱚᱸ ᱵᱟᱱᱟᱨ ᱢᱩᱥᱞᱟᱹ ᱠᱟᱱᱟ ᱠᱤᱱ᱾ ᱢᱟᱱᱮ ᱦᱟᱨ ᱪᱷᱮᱛᱨᱚ ᱨᱮ ᱩᱱᱠᱩ ᱢᱩᱥᱞᱟᱹ ᱜᱮ ᱠᱚ ᱵᱟᱹᱲᱤᱡ ᱠᱚ ᱱᱟᱦᱟᱪᱟᱨ ᱠᱚ ᱠᱟᱹᱢᱤᱭᱮᱫ ᱠᱟᱱᱟ᱾ ᱱᱚᱣᱟ ᱨᱮᱱᱟᱜ ᱠᱟᱫᱟᱢ ᱩᱴᱷᱟᱹᱣ ᱦᱩᱭᱩᱜ ᱛᱟᱢᱟ ᱥᱚᱨᱠᱟᱨ, ᱟᱨ ᱵᱟᱝᱠᱷᱟᱱ ᱟᱵᱚᱣᱟᱜ ᱡᱷᱟᱲᱠᱷᱚᱸᱰ ᱛᱟᱵᱚᱱ ᱦᱩᱭᱩᱜ ᱛᱟᱵᱚᱱᱟ ᱵᱮᱠᱟᱨ᱾ ᱪᱮᱫ ᱮᱢ ᱦᱩᱫᱤᱥᱮᱫ ᱠᱟᱱᱟ, ᱦᱩᱫᱤᱥ ᱢᱮ᱾ ᱟᱨ ᱫᱮᱞᱟᱝ ᱞᱟᱦᱟ ᱥᱮᱫ ᱟᱵᱚ ᱟᱹᱫᱤᱵᱟᱹᱥᱤ ᱱᱮᱭᱟᱭ ᱧᱟᱢ ᱦᱚᱪᱚ ᱵᱚᱱ ᱢᱮ, ᱟᱨ ᱵᱟᱝᱠᱷᱟᱱ ᱟᱵᱚ ᱫᱚ ᱱᱚᱝᱠᱟ ᱜᱮᱵᱚᱱ ᱛᱟᱦᱮᱱᱟ᱾ ᱱᱤᱭᱟᱹ ᱠᱚ ᱠᱟᱛᱷᱟ ᱢᱮᱱ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱡᱚᱦᱟᱨ᱾